ᱦᱚᱲᱢᱚ ᱜᱮ ᱢᱤᱫᱴᱟᱝ ᱞᱩᱜᱩᱵᱩᱨᱩ ᱠᱟᱱᱟ᱾ ᱱᱚᱣᱟ ᱫᱚ ᱯᱟᱨᱛᱷᱤᱵ ᱡᱚᱜᱚᱛ ᱨᱮ ᱚᱠᱟ ᱨᱮᱱᱟᱜ ᱢᱤᱫᱴᱟᱝ ᱵᱩᱨᱩ ᱫᱚ ᱱᱚᱣᱟ ᱫᱚ ᱵᱟᱝ ᱠᱟᱱᱟ᱾ ᱢᱟᱹᱱᱢᱤᱭᱟᱜ ᱦᱚᱲᱢᱚ ᱜᱮ ᱞᱩᱜᱩᱵᱩᱨᱩ ᱠᱟᱱᱟ᱾ ᱱᱚᱰᱮ ᱞᱩᱜᱩ ᱞᱩᱢᱟᱹᱝ ᱢᱮᱱᱟᱭᱟ, ᱱᱩᱭ ᱜᱮ ᱡᱤᱣᱤ ᱠᱟᱱᱟᱭ᱾ ᱱᱩᱭᱮ ᱯᱚᱨᱤᱪᱟᱞᱚᱱᱟᱭ ᱠᱟᱱᱟ ᱚᱠᱚᱭ? ᱱᱚᱣᱟ ᱦᱚᱲᱢᱚ ᱨᱮ ᱡᱤᱣᱤ ᱨᱩᱯ ᱨᱮ ᱡᱟᱦᱟᱸᱭ ᱢᱮᱱᱟᱭ ᱫᱚ, ᱱᱩᱭᱟᱜ ᱟᱹᱭᱠᱟᱹᱣ ᱟᱹᱱᱟᱹᱭᱠᱟᱹᱣ, ᱱᱩᱭᱟᱜ ᱵᱩᱫᱽᱫᱷᱤ ᱫᱤᱢᱟᱜᱽ, ᱱᱩᱭᱟᱜ ᱢᱚᱱ, ᱱᱩᱭ ᱜᱮ ᱞᱟᱹᱣᱲᱤᱭᱟᱹ ᱠᱟᱱᱟᱭ, ᱱᱩᱭᱮ ᱯᱚᱨᱤᱪᱟᱞᱚᱱᱮ ᱠᱟᱱᱟ᱾ ᱛᱚ ᱦᱚᱲᱢᱚ ᱨᱮ ᱱᱩᱭ ᱞᱩᱜᱩᱵᱩᱨᱩ ᱨᱮ ᱞᱩᱜᱩ ᱞᱩᱢᱟᱹᱝ ᱮ ᱟᱹᱛᱤᱧᱚᱜ ᱠᱟᱱᱟ, ᱴᱩᱸᱰᱟᱹᱝᱚᱜ ᱠᱟᱱᱟ᱾ ᱪᱮᱫ ᱛᱮ ᱴᱩᱸᱰᱟᱹᱝ ᱠᱟᱱᱟ? ᱛᱚᱲᱮ ᱛᱮ ᱴᱩᱸᱰᱟᱹᱝ ᱠᱟᱱᱟ, ᱛᱚᱲᱮ ᱥᱩᱛᱟᱹᱢ ᱛᱮ᱾ ᱟᱵᱚ ᱦᱚᱲᱢᱚ ᱨᱮ ᱢᱟ ᱱᱟᱹᱴᱠᱟᱹ ᱵᱚᱱ ᱛᱩᱞᱩᱢᱟ, ᱱᱩᱭ ᱴᱩᱸᱰᱟᱹᱝ ᱠᱟᱠᱟ ᱢᱮᱱᱟᱭᱟ᱾ ᱪᱮᱫ ᱛᱮ ᱜᱮᱢᱮᱧᱚᱜ ᱠᱟᱱᱟᱭ? ᱱᱩᱭ ᱛᱤᱨᱭᱳ ᱛᱮ ᱜᱮᱢᱮᱧᱚᱜ ᱠᱟᱱᱟᱭ᱾ ᱛᱤᱨᱭᱳ ᱪᱮᱫ ᱠᱟᱱᱟ? ᱟᱵᱚᱣᱟᱜ ᱥᱯᱟᱭᱱᱟᱞ ᱠᱚᱨᱰ ᱨᱮᱱᱟᱜ ᱡᱟᱦᱟᱸ ᱡᱟᱝ ᱨᱚᱞᱟ ᱢᱮᱱᱟᱜ ᱫᱚ, ᱟᱵᱚ ᱦᱟᱲ ᱡᱟᱝ ᱵᱷᱤᱛᱨᱤ ᱵᱷᱤᱛᱨᱤ ᱨᱮ ᱟᱵᱚ ᱡᱟᱦᱟᱸ ᱠᱷᱚᱞ ᱢᱮᱱᱟᱜ ᱫᱚ, ᱟᱵᱚ ᱱᱚᱣᱟ ᱨᱮᱱᱟᱜ ᱫᱟᱲᱮ ᱛᱤᱨᱭᱳ ᱵᱟᱨᱟ ᱜᱮᱢᱮᱧ ᱜᱮᱢᱮᱧ ᱴᱩᱸᱰᱟᱹᱝ ᱟᱠᱟ ᱢᱮᱱᱟᱜ ᱠᱷᱟᱹᱛᱤᱨ ᱛᱮ ᱢᱟᱹᱱᱢᱤ ᱡᱤᱣᱮᱫ ᱢᱮᱱᱟᱜ ᱵᱚᱱᱟ᱾ ᱱᱚᱣᱟ ᱨᱮᱱᱟᱜ ᱠᱟᱛᱷᱟ ᱟᱵᱚᱣᱟᱜ ᱥᱤᱥᱤᱨᱡᱚᱱ ᱨᱟᱹᱲ ᱨᱮ ᱴᱷᱟᱹᱠᱩᱨᱟᱜ ᱠᱟᱛᱷᱟ ᱡᱤᱣᱤ ᱨᱮᱠᱚ ᱟᱹᱲᱛᱤ ᱟᱠᱟᱫ ᱛᱟᱵᱚᱱᱟ᱾ ᱱᱚᱣᱟ ᱠᱟᱛᱷᱟ ᱨᱮ ᱵᱟᱦᱟ ᱨᱮ, ᱢᱟᱜ ᱢᱚᱬᱮ ᱨᱮ, ᱵᱚᱸᱜᱟ ᱵᱩᱨᱩ ᱨᱮ, ᱟᱵᱚ ᱡᱤᱣᱤ ᱨᱮᱱᱟᱜ ᱟᱨᱟᱫᱷᱚᱱ ᱨᱮ ᱱᱚᱣᱟ ᱠᱟᱛᱷᱟ ᱵᱚᱱ ᱥᱮᱨᱮᱧᱟ᱾